ᱡᱚᱦᱟᱨ ᱜᱮ ᱜᱟᱛᱮ ᱠᱚ, ᱤᱧ ᱜᱮ ᱥᱟᱜᱮᱱ ᱢᱟᱱᱰᱤ, ᱥᱟᱹᱜᱩᱱ ᱫᱟᱨᱟᱢ ᱯᱮᱭᱟᱹᱧ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚ ᱢᱤᱫ ᱥᱮᱨᱮᱧ ᱤᱫᱤ ᱠᱟᱛᱮ ᱵᱚᱱ ᱜᱟᱞᱢᱟᱨᱟᱣᱟ, ᱡᱟᱦᱟᱸ ᱥᱮᱨᱮᱧ ᱫᱚ ᱡᱚᱛᱚ ᱦᱚᱲ ᱜᱮ ᱯᱟᱞᱮᱱ ᱯᱮ ᱟᱸᱡᱚᱢ ᱠᱟᱫᱟ᱾ ᱟᱨ ᱚᱱᱟ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱱᱤᱠᱮ ᱢᱟᱸᱜᱮ ᱦᱤᱛᱤ᱾ ᱱᱚᱣᱟ ᱥᱮᱨᱮᱧ ᱨᱤᱱᱤᱡ ᱡᱟᱦᱟᱸᱭ ᱥᱤᱝᱜᱟᱨ, ᱩᱱᱤᱭᱟᱜ ᱧᱩᱛᱩᱢ ᱫᱚ ᱦᱩᱭᱩᱜ ᱠᱟᱱᱟ ᱭᱳᱦᱟᱱᱤ ᱰᱤ ᱥᱤᱞᱵᱷᱟ᱾ ᱜᱟᱛᱮ ᱠᱚ, ᱱᱚᱣᱟ ᱥᱮᱨᱮᱧ ᱤᱫᱤ ᱠᱟᱛᱮ ᱛᱮᱦᱮᱧ ᱫᱚ ᱟᱹᱰᱤ ᱟᱭᱢᱟ ᱤᱱᱯᱷᱚᱨᱢᱮᱥᱚᱱ ᱟᱯᱮ ᱠᱚᱧ ᱵᱟᱲᱟᱭ ᱦᱚᱪᱚ ᱯᱮᱭᱟ᱾ ᱤᱭᱩᱴᱩᱵᱽ ᱨᱮ ᱛᱮᱦᱮᱧ ᱫᱷᱟᱹᱵᱤᱡ ᱛᱮ ᱱᱚᱣᱟ ᱥᱮᱨᱮᱧ ᱠᱷᱚᱱᱟᱜ ᱛᱤᱱᱟᱹᱜ ᱴᱟᱠᱟ ᱤᱱᱠᱟᱢ ᱟᱠᱟᱱᱟ ᱟᱨ ᱱᱚᱜᱼᱚᱭ ᱱᱩᱭ ᱥᱤᱝᱜᱟᱨ ᱛᱤᱱᱟᱹᱜ ᱴᱟᱠᱟᱭ ᱧᱟᱢ ᱟᱠᱟᱫᱟ᱾ ᱜᱟᱛᱮ ᱠᱚ, ᱱᱚᱣᱟ ᱥᱮᱨᱮᱧ ᱨᱮᱭᱟᱜ ᱰᱤᱴᱮᱞ ᱟᱨᱱᱤᱝ ᱤᱫᱤ ᱠᱟᱛᱮ ᱟᱯᱮ ᱠᱚ ᱥᱟᱶ ᱤᱧ ᱥᱮᱭᱟᱨᱟ᱾ ᱚᱱᱟᱛᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱪᱚᱞᱚ ᱮᱱᱠᱷᱟᱱ ᱵᱷᱤᱰᱤᱭᱳ ᱵᱚᱱ ᱥᱴᱟᱨᱴ ᱞᱮᱜᱮ᱾ ᱜᱟᱛᱮ ᱠᱚ, ᱢᱟᱱᱤᱠᱮ ᱢᱟᱸᱜᱮ ᱦᱤᱛᱮ ᱥᱮ ᱥᱮᱨᱮᱧ ᱨᱤᱱᱤᱡ ᱥᱤᱝᱜᱟᱨ ᱭᱳᱦᱟᱱᱤ ᱰᱤ ᱥᱤᱞᱵᱷᱟ ᱫᱚ ᱟᱹᱰᱤ ᱟᱭᱢᱟ ᱫᱤᱱ ᱞᱟᱦᱟ ᱠᱷᱚᱱ ᱜᱮ ᱤᱭᱩᱴᱩᱵᱽ ᱨᱮ ᱥᱮᱨᱮᱧ ᱮ ᱟᱯᱞᱳᱰ ᱮᱫ ᱛᱟᱦᱮᱱᱟ᱾ 2019 ᱥᱟᱞ ᱥᱮᱫ ᱠᱷᱚᱱ ᱤᱭᱩᱴᱩᱵᱽ ᱨᱮ ᱥᱮᱨᱮᱧ ᱮ ᱟᱯᱞᱳᱰ ᱮᱫ ᱛᱟᱦᱮᱱᱟ᱾ ᱱᱩᱭ ᱫᱚ ᱟᱡ ᱜᱮ ᱥᱮᱨᱮᱧ ᱮ ᱚᱞᱟ ᱟᱨ ᱟᱡ ᱜᱮ ᱥᱮᱨᱮᱧ ᱮᱫ ᱛᱟᱦᱮᱱᱟ᱾ ᱢᱮᱱᱠᱷᱟᱱ ᱚᱱᱟ ᱠᱚ ᱥᱮᱨᱮᱧ ᱢᱩᱫᱽᱨᱮ ᱱᱚᱣᱟ ᱢᱟᱱᱤᱠᱮ ᱢᱟᱸᱜᱮ ᱦᱤᱛᱮ ᱥᱮᱨᱮᱧ ᱜᱮ ᱡᱟᱹᱥᱛᱤ ᱦᱚᱲ ᱠᱚᱴᱷᱮᱱ ᱯᱚᱯᱩᱞᱟᱨᱤᱴᱤ ᱧᱟᱢ ᱟᱠᱟᱫᱟ ᱟᱨ ᱡᱟᱹᱥᱛᱤ ᱫᱚ ᱵᱷᱟᱭᱨᱟᱞ ᱞᱮᱱ᱾ ᱜᱟᱛᱮ ᱠᱚ, ᱵᱷᱟᱭᱨᱟᱞ ᱥᱤᱝᱜᱟᱨ ᱢᱟᱱᱤᱠᱮ ᱢᱟᱸᱜᱮ ᱦᱤᱛᱮ ᱥᱮ ᱭᱳᱦᱟᱱᱤ ᱰᱤ ᱥᱤᱞᱵᱷᱟ 2019 ᱥᱟᱞ ᱠᱷᱚᱱ ᱤᱭᱩᱴᱩᱵᱽ ᱨᱮ ᱥᱮᱨᱮᱧ ᱮ ᱥᱮᱨᱮᱧᱮᱫ ᱨᱮᱦᱚᱸ, ᱢᱮᱱᱠᱷᱟᱱ ᱵᱷᱟᱜᱽᱜᱚ ᱫᱚ ᱠᱷᱩᱞᱟᱹᱣ ᱞᱮᱱ ᱛᱟᱭᱟ 2021 ᱥᱟᱞ ᱨᱮ᱾ ᱜᱟᱛᱮ ᱠᱚ, ᱭᱳᱦᱟᱱᱤ ᱰᱤ ᱥᱤᱞᱵᱷᱟ ᱢᱟᱱᱤᱠᱮ ᱢᱟᱸᱜᱮ ᱦᱤᱛᱮ ᱥᱮᱨᱮᱧ ᱱᱩᱱᱟᱹᱜ ᱜᱮ ᱦᱤᱴ ᱟᱠᱟᱱᱟ, ᱡᱟᱦᱟᱸ ᱫᱚ ᱤᱭᱩᱴᱩᱵᱽ ᱠᱷᱚᱱ ᱟᱨᱱᱤᱝ ᱠᱟᱛᱮ ᱵᱮᱝᱠ ᱵᱮᱞᱮᱱᱥ ᱨᱮ ᱨᱮᱠᱚᱨᱰ ᱮ ᱵᱮᱱᱟᱣ ᱞᱟᱹᱜᱤᱫᱟ᱾ ᱜᱟᱛᱮ ᱠᱚ, ᱤᱭᱩᱴᱩᱵᱽ ᱛᱚᱛᱛᱷᱚ ᱢᱮᱱᱮᱫᱼᱟ ᱡᱮ ᱭᱳᱦᱟᱱᱤ ᱰᱤ ᱥᱤᱞᱵᱷᱟ ᱤᱭᱩᱴᱩᱵᱽ ᱠᱷᱚᱱᱟᱜ ᱛᱮᱦᱮᱧ ᱫᱷᱟᱹᱵᱤᱡ ᱛᱮ ᱡᱟᱦᱟᱸᱭ ᱟᱨᱱᱤᱝ ᱠᱟᱫᱟ, ᱚᱱᱟ ᱫᱚ ᱟᱜᱚᱥᱴ ᱢᱟᱥ ᱨᱮᱭᱟᱜ ᱟᱨᱱᱤᱝ ᱤᱧ ᱞᱟᱹᱭᱮᱫᱼᱟ᱾ ᱟᱜᱚᱥᱴ ᱢᱟᱥ ᱨᱮ ᱡᱟᱦᱟᱸᱭ ᱟᱨᱱᱤᱝ ᱠᱟᱫᱟ, ᱚᱱᱟ ᱫᱚ ᱦᱩᱭᱩᱜ ᱠᱟᱱᱟ 69,000 ᱰᱚᱞᱟᱨ, ᱡᱟᱦᱟᱸ ᱫᱚ ᱵᱷᱟᱨᱚᱛᱤᱭᱚ ᱢᱩᱫᱽᱨᱟ ᱛᱮ ᱦᱩᱭᱩᱜ ᱠᱟᱱᱟ 50,81,477 ᱴᱟᱠᱟ᱾ ᱛᱚᱵᱮ ᱭᱳᱦᱟᱱᱤ ᱤᱭᱩᱴᱩᱵᱽ ᱨᱮᱭᱟᱜ ᱟᱨᱱᱤᱝ ᱫᱚ ᱯᱳᱭᱞᱳ ᱥᱮᱫ ᱱᱚᱝᱠᱟ ᱢᱚᱴᱮ ᱵᱟᱝ ᱛᱟᱦᱮᱸ ᱠᱟᱱᱟ᱾ ᱯᱳᱭᱞᱳ ᱥᱮᱫ ᱫᱚ ᱟᱹᱰᱤ ᱠᱚᱢ ᱴᱟᱠᱟ ᱜᱮ ᱭᱳᱦᱟᱱᱤ ᱨᱳᱡᱽᱜᱟᱨᱮᱫ ᱛᱟᱦᱮᱱᱟ᱾ ᱢᱮ ᱢᱟᱥ ᱠᱷᱚᱱᱟᱜ ᱡᱟᱹᱥᱛᱤ ᱨᱳᱡᱽᱜᱟᱨ ᱵᱟᱲᱦᱟᱣ ᱠᱟᱱ ᱛᱟᱭᱟ ᱟᱨ ᱟᱜᱚᱥᱴ ᱢᱟᱥ ᱨᱮ ᱡᱚᱛᱚ ᱠᱷᱚᱱ ᱡᱟᱹᱥᱛᱤ ᱴᱟᱠᱟ ᱨᱳᱡᱽᱜᱟᱨ ᱠᱟᱫᱟ ᱤᱭᱩᱴᱩᱵᱽ ᱠᱷᱚᱱᱟᱜ᱾ ᱤᱭᱩᱴᱩᱵᱽ ᱛᱚᱛᱛᱷᱚᱭ ᱢᱮᱱᱮᱫᱼᱟ ᱡᱮ ᱢᱟᱱᱤᱠᱮ ᱢᱟᱸᱜᱮ ᱦᱤᱛᱮ ᱥᱮᱨᱮᱧ ᱨᱮ ᱭᱳᱦᱟᱱᱤ ᱰᱤ ᱥᱤᱞᱵᱷᱟ ᱢᱤᱫ ᱥᱚᱯᱛᱟ ᱨᱮ ᱟᱨᱱᱤᱝ ᱟᱠᱟᱫᱟ 35,000 ᱰᱚᱞᱟᱨ, ᱡᱟᱦᱟᱸ ᱫᱚ ᱵᱷᱟᱨᱚᱛᱤᱭᱚ ᱢᱩᱫᱽᱨᱟ ᱨᱮ ᱦᱩᱭᱩᱜ ᱠᱟᱱᱟ 2,61,000 ᱴᱟᱠᱟ ᱞᱮᱠᱟ, ᱥᱮ 2,61,000 ᱴᱟᱠᱟ ᱠᱷᱚᱱᱟᱜ ᱱᱟᱥᱮᱱᱟᱜ ᱵᱮᱥᱤ᱾ ᱪᱟᱞᱟᱣᱮᱱ 30 ᱫᱤᱱ ᱨᱮ ᱡᱟᱦᱟᱸ ᱤᱭᱩᱴᱩᱵᱽ ᱟᱨᱱᱤᱝ ᱱᱚᱣᱟ ᱥᱮᱨᱮᱧ ᱨᱮ ᱦᱩᱭ ᱟᱠᱟᱱᱟ, ᱚᱱᱟ ᱫᱚ ᱦᱩᱭᱩᱜ ᱠᱟᱱᱟ 77,21,000 ᱴᱟᱠᱟ ᱞᱮᱠᱟ᱾ ᱟᱨ ᱪᱟᱞᱟᱣᱮᱱ 3 ᱢᱟᱥ ᱨᱮ ᱥᱮ 90 ᱫᱤᱱ ᱨᱮ ᱡᱟᱦᱟᱸ ᱴᱟᱠᱟ ᱱᱚᱣᱟ ᱥᱮᱨᱮᱧ ᱠᱷᱚᱱᱟᱜ ᱨᱳᱡᱽᱜᱟᱨ ᱟᱠᱟᱱᱟ, ᱥᱮ ᱚᱱᱟ ᱫᱚ 1,02,28,000 ᱴᱟᱠᱟ ᱞᱮᱠᱟ᱾ ᱜᱟᱛᱮ ᱠᱚ, ᱢᱤᱫᱴᱮᱡ ᱠᱟᱛᱷᱟᱧ ᱞᱟᱹᱭ ᱟᱯᱮ ᱜᱮ ᱡᱮ ᱢᱟᱱᱤᱠᱮ ᱢᱟᱝᱜᱮ ᱦᱤᱛᱮ ᱥᱮᱨᱮᱧ ᱢᱟᱫᱽᱫᱷᱚᱢ ᱛᱮᱜᱮ ᱭᱳᱦᱟᱱᱤ ᱰᱤ ᱥᱤᱞᱵᱷᱟ ᱫᱚ ᱫᱩᱢ ᱠᱚᱨᱮ ᱵᱷᱟᱭᱨᱟᱞ ᱮᱱᱟ ᱟᱨ ᱡᱚᱱᱚᱯᱨᱤᱭᱚᱛᱟᱭ ᱧᱟᱢ ᱠᱮᱫᱟ, ᱚᱱᱠᱟ ᱞᱮᱠᱟᱱ ᱠᱟᱛᱷᱟ ᱫᱚ ᱵᱟᱝ ᱠᱟᱱᱟ᱾ ᱱᱩᱭ ᱫᱚ ᱟᱹᱰᱤ ᱟᱭᱢᱟ ᱫᱤᱱ ᱞᱟᱦᱟ ᱠᱷᱚᱱ ᱜᱮ ᱤᱭᱩᱴᱩᱵᱽ ᱥᱴᱟᱨ ᱫᱚᱭ ᱛᱟᱦᱮᱸ ᱠᱟᱱᱟ᱾ ᱱᱩᱭ ᱫᱚ ᱢᱤᱫ ᱱᱤᱡᱮ ᱛᱮᱜᱮ ᱥᱮᱨᱮᱧ ᱛᱟᱦᱮᱱᱟ ᱟᱨ ᱱᱤᱡᱮ ᱛᱮᱜᱮ ᱥᱮᱨᱮᱧᱮ ᱚᱞ ᱛᱟᱦᱮᱱᱟ᱾ ᱜᱟᱛᱮ ᱠᱚ, ᱭᱳᱦᱟᱱᱤ ᱰᱤ ᱥᱤᱞᱵᱷᱟ ᱵᱚᱨᱛᱚᱢᱟᱱ ᱵᱚᱭᱚᱥ ᱫᱚ ᱦᱩᱭᱩᱜ ᱠᱟᱱᱟ 28 ᱵᱚᱪᱷᱚᱨ᱾ ᱱᱩᱭ ᱫᱚ ᱥᱨᱤᱞᱚᱝᱠᱟ ᱨᱤᱱᱤᱡ ᱢᱤᱫ ᱨᱮᱯᱟᱨ ᱠᱟᱱᱟᱭ᱾ ᱥᱨᱤᱞᱚᱝᱠᱟ ᱵᱷᱤᱛᱤᱨ ᱨᱮ ᱟᱭᱢᱟ ᱥᱴᱮᱡᱽ ᱯᱨᱳᱜᱨᱟᱢ ᱠᱚᱭ ᱠᱚᱨᱟᱣᱮᱫ ᱛᱟᱦᱮᱱᱟ᱾ ᱟᱨ ᱢᱤᱫᱴᱮᱱ ᱠᱟᱛᱷᱟ ᱜᱟᱛᱮ ᱠᱚ, ᱭᱳᱦᱟᱱᱤ ᱰᱤ ᱥᱤᱞᱵᱷᱟ ᱢᱟᱱᱤᱠᱮ ᱢᱟᱝᱜᱮ ᱦᱤᱛᱮ ᱫᱚ ᱯᱩᱭᱞᱩ ᱵᱷᱟᱭᱨᱟᱞ ᱥᱮᱨᱮᱧ ᱵᱟᱝ ᱠᱟᱱᱟ᱾ ᱱᱚᱣᱟ ᱞᱟᱦᱟ ᱦᱚᱸ ᱟᱭᱢᱟ ᱥᱮᱨᱮᱧ ᱮ ᱥᱮᱨᱮᱧ ᱟᱠᱟᱫᱟ ᱟᱨ ᱵᱷᱟᱭᱨᱟᱞ ᱞᱮᱱ ᱛᱟᱭᱟ᱾ ᱱᱚᱣᱟ ᱞᱟᱦᱟ ᱡᱟᱦᱟᱸ ᱢᱤᱫᱴᱮᱱ ᱥᱮᱨᱮᱧ ᱵᱷᱟᱭᱨᱟᱞ ᱞᱮᱱ ᱛᱟᱭᱟ, ᱚᱱᱟ ᱫᱚ ᱦᱩᱭᱩᱜ ᱠᱟᱱ ᱛᱟᱭᱟ ᱰᱤᱵᱷᱤᱭᱮᱝᱜᱮ ᱵᱟᱨᱤ ᱧᱩᱛᱩᱢ ᱛᱮ ᱢᱤᱫᱴᱮᱱ ᱥᱮᱨᱮᱧ᱾ ᱱᱚᱣᱟ ᱥᱮᱨᱮᱧ ᱜᱮ ᱨᱟᱛᱟᱨᱟᱛᱤ ᱭᱳᱦᱟᱱᱤ ᱦᱚᱲ ᱠᱚ ᱴᱷᱟᱹᱣᱠᱟᱹ ᱞᱮᱫᱮ ᱛᱟᱦᱮᱱᱟ ᱱᱚᱣᱟ ᱥᱮᱨᱮᱧ ᱢᱟᱫᱽᱫᱷᱚᱢ ᱛᱮᱜᱮ᱾ ᱤᱱᱟᱹ ᱛᱟᱭᱚᱢ ᱤᱭᱩᱴᱩᱵᱽ ᱨᱮ ᱞᱟᱭᱤᱠ ᱟᱨ ᱥᱟᱵᱥᱠᱨᱟᱭᱵᱟᱨ ᱥᱚᱝᱠᱷᱟ ᱠᱚ ᱵᱟᱲᱦᱟᱣ ᱞᱮᱱ ᱛᱟᱭ ᱛᱟᱦᱮᱸᱫ᱾ ᱠᱚ ᱭᱳᱦᱟᱱᱤ ᱥᱟᱶᱛᱮ ᱱᱚᱣᱟ ᱥᱮᱨᱮᱧ ᱨᱮ ᱟᱨ ᱢᱤᱫ ᱨᱮᱯᱟᱨᱮ ᱥᱮᱨᱮᱧ ᱜᱚᱲᱚ ᱟᱫᱮ ᱛᱟᱦᱮᱱᱟ᱾ ᱩᱱᱤ ᱫᱚ ᱦᱩᱭᱩᱜ ᱠᱟᱱᱟ ᱥᱚᱛᱤᱥᱚᱱ ᱨᱚᱛᱷᱱᱟᱭᱚᱠ᱾ ᱱᱩᱭ ᱥᱚᱛᱤᱥᱚᱱ ᱜᱮ ᱯᱩᱭᱞᱩ ᱱᱚᱣᱟ ᱢᱟᱱᱤᱠᱮ ᱢᱟᱝᱜᱮ ᱦᱤᱛᱮ ᱥᱮᱨᱮᱧ ᱫᱚᱭ ᱥᱮᱨᱮᱧ ᱞᱮᱫ ᱛᱟᱦᱮᱱᱟ᱾ ᱜᱟᱛᱮ ᱠᱚ, ᱛᱟᱨᱯᱚᱨᱮ ᱢᱮ ᱢᱟᱥ ᱨᱮ ᱱᱟᱣᱟ ᱠᱟᱨᱛᱮ ᱱᱚᱣᱟ ᱥᱮᱨᱮᱧ ᱜᱮ ᱭᱳᱦᱟᱱᱤᱭᱟᱜ ᱨᱟᱦᱟᱛᱮ ᱨᱮᱠᱚᱨᱰ ᱦᱩᱭ ᱞᱮᱱ ᱛᱟᱦᱮᱱᱟ᱾ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱜᱟᱛᱮ ᱠᱚ, ᱢᱟ ᱮᱱᱠᱷᱟᱱ ᱡᱟᱦᱟᱸᱭ ᱠᱚ ᱱᱤᱛ ᱫᱷᱟᱹᱵᱤᱡ ᱛᱮ ᱱᱚᱣᱟ ᱤᱭᱩᱴᱩᱵᱽ ᱪᱮᱱᱮᱞ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ ᱟᱨ ᱞᱮᱛᱟᱲ ᱜᱮ ᱱᱚᱣᱟ ᱤᱭᱩᱴᱩᱵᱽ ᱪᱮᱱᱮᱞ ᱨᱮᱭᱟᱜ ᱵᱷᱤᱰᱤᱭᱳ ᱠᱚ ᱧᱮᱞ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾